ᱯᱷᱳᱱ, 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 ᱞᱚᱜᱚᱱ, ᱱᱚᱣᱟ ᱯᱷᱳᱱ ᱫᱮ, ᱱᱚᱣᱟ ᱯᱷᱳᱱ ᱢᱟᱲᱟᱝ ᱤᱧ ᱚᱯᱷ ᱞᱮᱜᱮ᱾ ᱪᱮᱫᱟᱜ? ᱪᱮᱫᱟᱜ? ᱪᱮᱫ ᱠᱷᱟᱹᱛᱤᱨ? ᱪᱮᱫ ᱠᱷᱟᱹᱛᱤᱨ? ᱫᱤᱱ ᱡᱟᱦᱟᱸ ᱛᱤᱱ ᱨᱮᱜᱮᱧ ᱦᱮᱡ ᱞᱮᱱ ᱨᱚᱯᱚᱲ ᱜᱤᱧ ᱧᱮᱞ ᱠᱮᱫ ᱢᱮᱭᱟ᱾ ᱡᱟᱦᱟᱸ ᱛᱤᱱ ᱨᱮᱜᱮ ᱨᱚᱯᱚᱲ ᱜᱮ᱾ ᱟᱫᱚ ᱨᱚᱯᱚᱲ ᱠᱷᱟᱱ ᱫᱚ ᱪᱮᱫ ᱪᱤᱠᱟᱹᱭᱮᱱᱟ ᱟᱫᱚ? ᱟᱢ ᱥᱟᱞᱟᱜ ᱫᱚ ᱤᱧ ᱫᱚᱧ ᱥᱚᱝᱥᱟᱨ ᱫᱟᱲᱮᱭᱟᱜᱼᱟ ᱥᱮ ᱵᱟᱝᱟ ᱢᱟᱲᱟᱝ ᱥᱮᱱ ᱫᱚ? ᱦᱮᱸ? ᱟᱢᱟᱜ ᱡᱟᱦᱟᱸ ᱛᱤᱱ ᱨᱮᱜᱮ ᱨᱚᱯᱚᱲ ᱜᱮ᱾ ᱢᱟᱲᱟᱝ ᱞᱟᱹᱭ ᱢᱮ ᱪᱮᱫ ᱪᱤᱠᱟᱹ ᱠᱟᱱᱟ? ᱨᱚᱯᱚᱲ ᱠᱷᱟᱱ ᱫᱚ ᱟᱢᱟᱜ ᱪᱮᱫ ᱪᱤᱠᱟᱹ ᱠᱟᱱᱟ? ᱱᱚᱣᱟ ᱠᱷᱟᱹᱛᱤᱨ ᱜᱮ, ᱱᱚᱣᱟ ᱠᱷᱟᱹᱛᱤᱨ ᱜᱮ ᱱᱚᱜᱼᱚᱭᱤᱧ ᱢᱮᱛᱟᱢ ᱠᱟᱱᱟ᱾ ᱪᱮᱫᱟᱜ ᱮᱢ ᱯᱷᱳᱱ ᱠᱷᱟᱹᱛᱤᱨ ᱜᱮ ᱡᱟᱞᱟᱢ ᱵᱩᱡᱷᱟᱹᱣ? ᱦᱳᱭ, ᱪᱮᱫᱟᱜ ᱮᱢ ᱨᱚᱯᱚᱲ? ᱱᱚᱜᱼᱚᱭ ᱫᱟᱜ ᱨᱚᱯᱚᱲ᱾ ᱟᱫᱚ ᱵᱟᱹᱧ ᱨᱚᱯᱚᱲᱟ ᱟᱫᱚ ᱯᱷᱳᱱ ᱛᱮᱫᱚ᱾ ᱨᱚᱯᱚᱲ ᱜᱮ᱾ ᱤᱧ ᱫᱟᱫᱟ ᱠᱚ ᱯᱷᱳᱱᱟ, ᱤᱧ ᱫᱤᱫᱤ ᱛᱟᱠᱚ ᱠᱚ ᱯᱷᱳᱱᱟ᱾ ᱧᱤᱫᱟᱹ ᱫᱚ ᱪᱤᱞᱤ ᱟᱢ ᱫᱚ ᱛᱮᱦᱮᱧ ᱱᱤᱛ ᱜᱮᱥᱮ ᱮᱢ ᱞᱟᱹᱭᱮᱜᱼᱟ ᱟᱢ ᱫᱟᱫᱟ? ᱱᱚᱣᱟ ᱫᱚ ᱧᱤᱫᱟᱹ 12ᱴᱟ ᱜᱚᱴᱮ ᱡᱚᱠᱷᱚᱱ ᱤᱧᱤᱧ ᱡᱟᱹᱯᱤᱫ ᱠᱟᱜᱼᱟ, ᱟᱢ ᱨᱚᱯᱚᱲᱮᱢ ᱪᱷᱩᱴᱟᱹᱣ ᱠᱚᱜᱼᱟ᱾ ᱪᱤᱞᱤ ᱟᱢ ᱫᱟᱫᱟ ᱚᱱᱠᱟ ᱫᱚ ᱛᱟᱞᱟ ᱧᱤᱫᱟᱹ ᱫᱚᱭ ᱯᱷᱳᱱᱟᱢ ᱠᱟᱱᱟ ᱢᱟᱥᱮ? ᱚᱱᱟ ᱦᱚᱸ ᱞᱟᱸᱫᱟ ᱞᱟᱸᱫᱟ ᱠᱟᱛᱮ, "ᱡᱚᱢ ᱠᱮᱜᱼᱟ, ᱜᱤᱛᱤᱡ ᱮᱱᱟ, ᱰᱷᱤᱝᱜᱟᱹ᱾" ᱵᱟᱹᱧ ᱟᱸᱡᱚᱢ ᱠᱟᱜ ᱢᱮ᱾ ᱟᱸᱡᱚᱢ ᱠᱟᱫᱤᱧᱟ? ᱵᱟᱹᱧ ᱟᱸᱡᱚᱢ ᱠᱟᱜ ᱢᱮ᱾ ᱚᱠᱚᱭ ᱥᱟᱞᱟᱜ ᱮᱢ ᱟᱸᱡᱚᱢ ᱞᱮᱫᱤᱧᱟ? ᱪᱮᱫ ᱤᱧ ᱨᱚᱯᱚᱲ ᱠᱟᱱᱟ? ᱞᱟᱹᱭ ᱢᱮᱥᱮ᱾ ᱱᱚᱣᱟ ᱠᱚ ᱥᱟᱵ ᱛᱟᱢ, ᱚᱱᱟ ᱵᱮᱜᱽ ᱠᱚ ᱟᱹᱜᱩᱭ ᱛᱟᱢ, ᱡᱚᱛᱚ ᱩᱴᱷᱟᱹᱜ ᱢᱮ ᱛᱚ, ᱩᱴᱷᱟᱹᱜ ᱢᱮ᱾ ᱪᱮᱫᱟᱜ? ᱪᱮᱫ ᱠᱷᱟᱹᱛᱤᱨ ᱤᱧ ᱪᱟᱞᱟᱜ? ᱩᱴᱷᱟᱹᱜ ᱢᱮ᱾ ᱤᱧ ᱵᱟᱹᱧ ᱪᱟᱞᱟᱜ᱾ ᱱᱚᱣᱟ ᱨᱮ ᱟᱢᱟᱜ ᱵᱟᱨᱭᱟ ᱜᱟᱱ ᱥᱟᱹᱲᱤ ᱦᱮᱱᱟᱜᱼᱟ, ᱤᱱᱟᱹ ᱥᱟᱹᱲᱤ ᱤᱫᱤ ᱠᱟᱛᱮ ᱜᱮ ᱩᱴᱷᱟᱹᱜ ᱢᱮ᱾ ᱫᱩ, ᱟᱫᱚ ᱵᱟᱹᱧ ᱫᱚᱦᱚ ᱢᱮᱭᱟ ᱱᱚᱰᱮ᱾ ᱵᱟᱵᱟ, ᱪᱮᱫ ᱠᱷᱟᱹᱛᱤᱨ ᱤᱧ ᱪᱟᱞᱟᱜ? ᱪᱮᱫ ᱠᱷᱟᱹᱛᱤᱨ? ᱤᱧᱟᱹᱜ ᱠᱟᱛᱷᱟ ᱪᱮᱫ ᱠᱷᱟᱹᱛᱤᱨ ᱤᱧ ᱪᱟᱞᱟᱜ? ᱪᱟᱞᱟᱜ ᱠᱟᱱᱟ ᱥᱮ, ᱪᱟᱞᱟᱜ ᱠᱟᱱᱟ ᱥᱮ ᱢᱚᱫᱷᱟ ᱟᱢ ᱫᱚ? ᱤᱧ ᱫᱚ ᱵᱟᱹᱧ ᱪᱟᱞᱟᱜ᱾ ᱵᱟᱢ ᱪᱟᱞᱟᱜ? ᱵᱟᱹᱧ ᱪᱟᱞᱟᱜ ᱢᱮᱱ ᱠᱮᱫ᱾ ᱞᱚᱜᱚᱱ ᱩᱴᱷᱟᱹᱜ ᱢᱮ᱾ ᱵᱟᱹᱧ ᱪᱟᱞᱟᱜ ᱢᱮᱱ ᱠᱮᱫ ᱥᱮ᱾ ᱦᱟᱯᱟ, ᱦᱟᱯᱟ, ᱦᱟᱯᱟ᱾ ᱦᱟᱯᱟ ᱟᱹᱜᱩᱭ ᱢᱮᱥᱮ, ᱟᱹᱜᱩᱭ ᱢᱮᱥᱮ, ᱫᱟᱞ ᱛᱮ ᱫᱟᱞᱤᱧ ᱢᱮ᱾ ᱟᱢᱟᱜ ᱵᱟᱨᱚᱱᱟ ᱵᱟᱡᱟᱣ ᱛᱟᱢᱟ ᱞᱟᱹᱭᱟᱢ ᱠᱟᱹᱱᱟᱹᱧ᱾ ᱫᱟᱞᱤᱧ ᱟᱢ ᱛᱚ, ᱫᱟᱞᱤᱧ ᱟᱢ ᱛᱚ᱾ ᱱᱚᱣᱟ ᱛᱤᱧ ᱫᱟᱞ ᱢᱮᱭᱟ ᱥᱮ ᱱᱚᱣᱟ ᱛᱤᱧ ᱮᱢᱟᱜ ᱢᱮᱭᱟ, ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱮᱱᱠᱷᱟᱱ ᱵᱟᱹᱜᱤ ᱫᱚ ᱵᱟᱹᱧ ᱵᱟᱹᱜᱤᱭᱟ᱾ ᱟᱪᱪᱷᱟ, ᱤᱧᱤᱧ ᱪᱟᱞᱟᱜᱼᱟ, ᱯᱟᱸᱡᱟ ᱵᱟᱢ ᱪᱟᱞᱟᱜᱼᱟ ᱛᱚ? ᱵᱟᱝᱟ, ᱵᱟᱹᱧ ᱪᱟᱞᱟᱜᱼᱟ᱾ ᱵᱟᱢ ᱪᱟᱞᱟᱜᱼᱟ? ᱵᱟᱹᱧ ᱪᱟᱞᱟᱜᱼᱟ᱾ ᱟᱨ ᱡᱩᱫᱤᱢ ᱪᱟᱞᱟᱣ ᱠᱟᱱᱟ, ᱱᱚᱝᱠᱟ ᱵᱮᱥ ᱴᱷᱤᱠ ᱞᱟᱝ ᱜᱩᱲᱟᱹᱣ ᱦᱚᱪᱚ ᱢᱮᱭᱟ, ᱪᱮᱫ ᱞᱮᱠᱟᱢ ᱵᱷᱟᱹᱵᱤᱧ ᱠᱟᱱᱟ? ᱫᱩ, ᱫᱩ᱾ ᱡᱟᱦᱟᱸ ᱞᱮᱠᱟᱱ ᱠᱩᱲᱤ ᱫᱚᱧ ᱵᱟᱝ ᱠᱟᱱᱟ᱾ ᱪᱟᱞᱟᱜ ᱢᱮ ᱫᱩ᱾ ᱪᱟᱞᱟᱜ ᱟᱹᱧ᱾ ᱵᱟᱹᱧ ᱪᱟᱞᱟᱜ ᱢᱮᱱᱮᱧ, ᱟᱢ ᱡᱚᱵᱚᱨ ᱡᱚᱴᱤᱢ ᱞᱟᱜᱟᱣ ᱫᱟᱠᱟ ᱩᱛᱩᱢ ᱪᱚᱸᱫᱟᱭᱟ ᱟᱨ ᱯᱷᱳᱱ ᱛᱮᱢ ᱨᱚᱯᱚᱲ ᱠᱟᱱᱟ᱾ ᱫᱟᱠᱟ ᱩᱛᱩ ᱫᱚ ᱵᱟᱹᱧ ᱪᱚᱸᱫᱟ ᱫᱟᱲᱮᱭᱟᱜᱼᱟ᱾ ᱪᱚᱸᱫᱟ ᱫᱟᱲᱮᱭᱟᱜᱼᱟ᱾ ᱪᱚᱸᱫᱟ ᱫᱟᱲᱮᱭᱟᱜᱼᱟ᱾ ᱪᱚᱸᱫᱟ ᱠᱟᱛᱮ ᱡᱚᱢ ᱢᱮ ᱛᱚᱵᱮ᱾ ᱡᱚᱢᱮᱜᱼᱟᱹᱧ, ᱡᱚᱢ ᱩᱴᱷᱟᱹᱜ ᱢᱮ᱾ ᱢᱮ ᱛᱚ᱾ ᱭᱟ, ᱩᱴᱷᱟᱹᱜ ᱢᱮ ᱛᱚ᱾ ᱦᱳᱭ, ᱪᱟᱞᱟᱜ ᱠᱟᱹᱱᱟᱹᱧ᱾ ᱡᱟᱦᱟᱱᱟᱜ ᱨᱮᱜᱮ ᱯᱷᱚᱴᱚᱨ, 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 ᱯᱷᱚᱴᱚᱨ᱾ ᱱᱤᱭᱟᱹ ᱨᱮᱜᱮ ᱪᱷᱩᱴᱟᱹᱣ ᱠᱚᱜᱼᱟ ᱮᱠᱵᱟᱨ᱾ ᱮᱢ ᱩᱴᱷᱟᱹᱜ ᱠᱟᱱᱟ ᱥᱮ? ᱭᱟ, ᱮᱨᱟ ᱛᱤᱧ ᱫᱚ ᱚᱲᱟᱜ ᱮ ᱥᱮᱱᱚᱜ ᱟᱭ ᱛᱚ? ᱢᱮᱱᱫᱚ ᱤᱧᱟᱹᱜ ᱱᱟᱹᱭᱦᱟᱹᱨ ᱜᱮ ᱥᱮᱱᱚᱜ ᱟᱭ ᱛᱚ? ᱱᱩᱭ ᱢᱟ ᱯᱷᱳᱱ ᱦᱚᱧ ᱮᱢᱟ ᱫᱮᱭᱟ᱾ ᱯᱟᱞᱮ ᱛᱟᱞᱟ ᱦᱚᱨ ᱠᱚᱨᱮ ᱟᱨ ᱮᱴᱟᱜ ᱠᱚᱲᱟ ᱠᱚ ᱦᱚᱦᱚ ᱠᱟᱛᱮ ᱯᱟᱞᱮ ᱩᱱᱠᱩ ᱥᱟᱞᱟᱜ ᱮ ᱟᱺᱜᱤᱨᱚᱜᱼᱟ᱾ ᱡᱩᱫᱤ ᱱᱟᱹᱭᱦᱟᱹᱨᱮ ᱥᱮᱱ ᱱᱟᱭ, ᱛᱚᱵᱮ ᱢᱟ ᱟᱹᱰᱤ ᱵᱮᱥ ᱠᱟᱛᱷᱟ᱾ ᱜᱟᱯᱟ ᱢᱮᱭᱟᱝ ᱠᱚᱛᱮ ᱤᱧᱤᱧ ᱯᱟᱸᱡᱟ ᱟᱹᱜᱩ ᱫᱟᱲᱮᱭᱟᱭᱟ᱾ ᱟᱨ ᱡᱩᱫᱤ ᱱᱟᱹᱭᱦᱟᱹᱨ ᱵᱟᱭ ᱥᱮᱴᱮᱨᱚᱜᱼᱟ, ᱮᱴᱟᱜ ᱠᱚᱲᱟ ᱥᱟᱞᱟᱜ ᱢᱩᱢᱵᱟᱭ, ᱫᱤᱞᱞᱤ, ᱦᱟᱭᱫᱨᱟᱵᱟᱫᱽ, ᱵᱚᱢᱵᱮ ᱚᱠᱟ ᱥᱮᱱ ᱡᱩᱫᱤ ᱩᱴᱷᱟᱹᱜ ᱠᱷᱟᱱᱮ, ᱛᱚᱵᱮ ᱢᱟ ᱯᱟᱸᱡᱟ ᱧᱟᱢ ᱢᱩᱥᱠᱤᱞᱚᱜᱼᱟ᱾ ᱞᱟᱜᱟ ᱢᱟᱧ ᱞᱟᱜᱟ ᱠᱮᱫᱮᱭᱟ, ᱵᱷᱩᱞ ᱦᱚᱧ ᱠᱟᱹᱢᱤ ᱠᱮᱜᱼᱟ᱾ ᱱᱤᱛᱚᱜ ᱚᱲᱟᱜ ᱨᱮᱱᱟᱜ ᱠᱟᱹᱢᱤ ᱚᱠᱚᱭ ᱠᱚᱨᱟᱣᱟ? ᱯᱟᱸᱡᱟ ᱟᱹᱜᱩᱭᱟᱹᱧ ᱱᱤᱛᱚᱜ ᱜᱮ᱾ ᱠᱟᱛᱷᱟ ᱫᱚ ᱦᱩᱭᱩᱜ ᱠᱟᱱᱟ, ᱡᱩᱫᱤ ᱦᱚᱨ ᱠᱷᱚᱱ ᱟᱺᱜᱤᱨᱚᱜ ᱟᱭ, ᱚᱱᱮ ᱚᱱᱟ ᱜᱮᱛᱚ ᱢᱩᱥᱠᱤᱞ ᱢᱟ, ᱰᱟᱣᱩᱴ ᱜᱤᱧ ᱵᱩᱡᱷᱟᱹᱣᱮᱫᱼᱟ᱾ ᱯᱟᱸᱡᱟ ᱟᱹᱜᱩᱭ ᱜᱤᱭᱟᱹᱧ, ᱡᱟᱹᱥᱛᱤ ᱥᱟᱺᱜᱤᱧ ᱫᱚ ᱯᱟᱞᱮ ᱵᱟᱭ ᱥᱮᱴᱮᱨ ᱠᱟᱜᱼᱟ᱾ ᱯᱟᱸᱡᱟ ᱟᱹᱜᱩᱭ ᱜᱤᱭᱟᱹᱧ᱾ ᱮ ᱜᱚ, ᱱᱩᱭ ᱫᱚ ᱚᱠᱚᱭ ᱠᱟᱱᱟ? ᱱᱩᱭ? ᱦᱮᱸ? ᱱᱩᱭ ᱫᱚ ᱦᱩᱭᱩᱜ ᱠᱟᱱᱟ ᱤᱧᱤᱡ ᱦᱮᱱᱰᱥᱚᱢ ᱵᱚᱭᱯᱷᱨᱮᱱᱰ᱾ Handsome boyfriend? ᱟᱨ ᱱᱩᱭ ᱫᱚ ᱚᱠᱚᱭ ᱠᱟᱱᱟᱭ? ᱱᱩᱭ ᱵᱟ? ᱦᱳᱭ᱾ ᱱᱩᱭ ᱫᱚ ᱩᱱᱤ ᱤᱧᱤᱡ ᱯᱩᱴᱨᱩ ᱡᱟᱶᱟᱭ᱾ ᱩᱵ ᱦᱮᱱᱟᱜ ᱛᱤᱧ ᱫᱚ᱾ ᱩᱵ ᱜᱮᱥᱮ ᱢᱮᱱᱟᱜ ᱛᱟᱢᱟ, ᱢᱮᱱᱠᱷᱟᱱ ᱟᱢ ᱫᱚᱢ ᱯᱩᱴᱨᱩ ᱜᱮᱭᱟ᱾ ᱯᱩᱴᱨᱩ ᱜᱤᱭᱟᱹᱧ ᱵᱟ᱾ ᱡᱟᱦᱟᱸ ᱠᱟᱱ ᱜᱮ ᱵᱷᱟᱹᱜᱤᱧ ᱥᱮᱴᱮᱨᱮᱱ ᱛᱮ, ᱵᱟᱠᱷᱟᱡ ᱱᱮ ᱨᱮᱜᱮ ᱤᱧ ᱵᱟᱹᱦᱩ ᱢᱟᱭ ᱟᱺᱜᱤᱨ ᱠᱚᱜᱼᱟᱭ ᱱᱩᱜᱼᱩ ᱱᱩᱭ ᱠᱚᱲᱟ ᱥᱟᱞᱟᱜ ᱦᱩᱱᱟᱹᱝ᱾ ᱮ ᱜᱚ, ᱡᱟᱦᱟᱸ ᱜᱚᱫ ᱟᱠᱟᱱ ᱜᱮ, ᱦᱮᱸ, ᱟᱞᱚᱢ ᱨᱟᱹᱜᱤᱜᱼᱟ, ᱟᱞᱚᱢ ᱟᱹᱲᱤᱥᱚᱜᱼᱟ, ᱪᱚᱞᱚ, ᱪᱚᱞᱚ ᱞᱟᱝ᱾ ᱤᱧ ᱠᱚᱫᱚ ᱟᱞᱚᱢ ᱥᱟᱵ ᱵᱟᱲᱟᱧᱟ᱾ ᱦᱮᱸ? ᱤᱧ ᱫᱚ ᱪᱟᱞᱟᱣ ᱦᱚᱸ ᱵᱟᱹᱧ ᱪᱟᱞᱟᱜᱼᱟ, ᱟᱢ ᱜᱮ ᱪᱟᱞᱟᱜ ᱢᱮ᱾ ᱵᱟᱢ ᱥᱮᱱ? ᱟᱨ ᱟᱢ ᱴᱷᱮᱱ ᱫᱚ ᱵᱟᱭ ᱪᱟᱞᱟᱜᱼᱟ, ᱟᱢ ᱫᱤᱱ ᱜᱮ ᱯᱩᱨᱟᱹᱢ ᱴᱚᱨᱪᱚᱨᱮᱭᱟ᱾ ᱭᱟ, ᱤᱧ ᱵᱟᱹᱦᱩ ᱠᱟᱱᱟᱭ ᱱᱩᱭ ᱫᱚ, ᱟᱢᱮᱢ ᱵᱩᱡᱷᱟᱹᱣᱮᱫᱼᱟ ᱥᱮ ᱵᱟᱝ? ᱟᱢ ᱵᱟᱹᱦᱩ ᱠᱟᱹᱱᱟᱹᱧ ᱢᱮᱱᱛᱮ? ᱛᱷᱟᱯᱟ ᱜᱚᱫ ᱠᱟᱢᱟ ᱞᱟᱝ, ᱵᱟᱲᱟᱭᱟᱢ ᱥᱮ? ᱪᱮᱫ ᱭᱟ, ᱱᱚᱰᱮ ᱫᱚᱢ ᱦᱚᱴᱚᱨ ᱵᱟᱲᱟᱧ ᱠᱟᱱᱟ? ᱦᱚᱴᱚᱨ? ᱦᱳᱭ? ᱛᱷᱟᱯᱟ ᱠᱮᱫ ᱱᱚᱰᱮ ᱢᱮ᱾ ᱪᱮᱫ ᱮᱢ ᱦᱚᱴᱚᱨ ᱠᱮᱫᱟ ᱱᱚᱰᱮ? ᱛᱷᱟᱯᱟ ᱠᱮᱫ ᱢᱮ ᱭᱟ, ᱫᱚ᱾ ᱛᱷᱟᱯᱟ ᱫᱚ ᱱᱚᱰᱮ ᱛᱷᱚᱛᱱᱟ ᱨᱮᱠᱚ ᱛᱷᱟᱯᱟ ᱠᱚᱣᱟ᱾ ᱚ, ᱱᱚᱰᱮ ᱵᱟ? ᱦᱳᱭ᱾ ᱤᱥ, ᱚᱱᱟᱧ ᱦᱚᱴᱚᱨ, ᱯᱩᱨᱟᱹ, ᱦᱚᱴᱚᱨ ᱢᱟᱱᱮ ᱟᱢ ᱫᱚ ᱠᱮᱫ ᱢᱮ᱾ ᱯᱟᱜᱽᱞᱟ ᱜᱮᱭᱟᱢ, ᱵᱩᱡᱷᱟᱹᱣ ᱠᱮᱜᱼᱟᱢ? ᱱᱚᱣᱟ ᱛᱮ ᱟᱢ ᱵᱟᱹᱦᱩ ᱫᱚ ᱟᱢ ᱴᱷᱮᱱ ᱵᱟᱭ ᱛᱟᱦᱮᱸ ᱥᱟᱱᱟᱭᱮ ᱠᱟᱱᱟ᱾ ᱯᱟᱜᱽᱞᱟ ᱜᱤᱭᱟᱹᱧ? ᱦᱳᱭ᱾ ᱟᱞᱚᱢ ᱨᱟᱹᱜᱤ ᱦᱚᱪᱚᱭᱤᱧᱟ, ᱟᱨ ᱵᱟᱝᱠᱷᱟᱱ ᱫᱚ ᱪᱮᱴᱟᱜ ᱢᱮᱭᱟ, ᱵᱟᱲᱟᱭᱟᱢ? ᱪᱮᱫ ᱭᱟ, ᱠᱟᱴᱟ ᱪᱮᱫ ᱮᱢ ᱨᱟᱠᱟᱵ ᱤᱧᱟ? ᱛᱷᱤᱭᱟᱹᱧᱟᱢ ᱥᱮ ᱪᱮᱫ? ᱪᱮᱴᱟᱜ ᱢᱤᱭᱟᱹᱧ᱾ ᱭᱟ, ᱪᱮᱴᱟᱜ ᱫᱚ ᱵᱚᱦᱚᱜ ᱨᱮᱠᱚ ᱪᱮᱴᱟᱜ ᱠᱚᱣᱟ, ᱵᱩᱡᱷᱟᱹᱣ ᱠᱮᱜᱼᱟᱢ? ᱯᱩᱨᱟᱹ ᱟᱢ ᱫᱚ ᱚᱠᱟ ᱠᱚ ᱡᱤᱱᱤᱥ ᱪᱮᱫ ᱠᱚ ᱢᱮᱱᱟ ᱠᱚ, ᱚᱠᱟ ᱞᱮᱠᱟ ᱠᱟᱹᱢᱤᱭᱟ, ᱱᱚᱣᱟ ᱪᱮᱫ ᱦᱚᱸ ᱵᱟᱢ ᱵᱟᱲᱟᱭ ᱜᱮᱭᱟ᱾ ᱛᱚᱵᱮ ᱫᱚ ᱤᱧ ᱫᱚ ᱪᱮᱫ ᱤᱧ ᱯᱟᱜᱽᱞᱟ ᱜᱮᱭᱟ? ᱦᱚᱸ, ᱦᱚᱸ, ᱱᱩᱭ ᱫᱚᱭ ᱯᱟᱜᱽᱞᱟ ᱜᱮᱭᱟ᱾ ᱮ ᱨᱚᱢᱮᱥ, ᱪᱚᱞᱚ, ᱟᱞᱟᱝ ᱫᱚᱞᱟᱝ ᱩᱴᱷᱟᱹᱣ ᱞᱮᱱ ᱜᱮ᱾ ᱱᱩᱭ ᱴᱷᱮᱱ ᱫᱚ ᱢᱤᱫ ᱜᱷᱟᱹᱲᱤᱡ ᱤᱧ ᱫᱚ ᱵᱟᱝ ᱛᱤᱸᱜᱩ ᱥᱟᱱᱟᱧ ᱠᱟᱱᱟ᱾ ᱪᱚᱞᱚ, ᱪᱚᱞᱚ᱾ ᱱᱩᱭᱟᱜ ᱢᱮᱫᱦᱟᱸ ᱵᱟᱝ ᱧᱮᱞ ᱥᱟᱱᱟᱧ ᱠᱟᱱᱟ᱾ ᱦᱤᱡᱩᱜ ᱢᱮ᱾ ᱪᱮᱫ ᱭᱟ, ᱥᱤᱫᱷᱟᱹ ᱵᱤᱱ ᱩᱴᱷᱟᱹᱣ ᱦᱤᱡᱩᱜ ᱠᱟᱱᱟ, ᱦᱮᱸ? ᱤᱧ ᱢᱤᱫᱴᱟᱝ ᱤᱧ ᱦᱚᱦᱚᱣᱟ ᱵᱤᱱ ᱠᱟᱱᱟ, ᱢᱤᱫᱴᱟᱝ ᱵᱚᱱ ᱨᱚᱯᱚᱲ ᱠᱟᱱ ᱛᱟᱦᱮᱸᱫ, ᱥᱤᱫᱷᱟᱹ ᱵᱤᱱ ᱩᱴᱷᱟᱹᱜ ᱠᱟᱱᱟ, ᱩᱱᱟᱹᱜ ᱵᱤᱱ ᱞᱚᱜᱚᱱ ᱪᱟᱵᱟ ᱟᱠᱟᱱᱟ, ᱟᱹᱰᱤ ᱡᱳᱨ ᱟᱺᱜᱤᱨᱚᱜ ᱥᱟᱱᱟᱭᱮᱫ ᱵᱤᱱ᱾ ᱟᱪᱪᱷᱟ, ᱵᱟᱹᱞᱤᱧ ᱩᱴᱷᱟᱹᱣ ᱠᱚᱜᱼᱟ ᱥᱮ? ᱦᱮᱸ? ᱟᱫᱚ ᱪᱮᱫ, ᱟᱢᱟᱜ ᱨᱚᱲ ᱞᱤᱧ ᱟᱸᱡᱚᱢᱟ ᱥᱮ? ᱟᱢ ᱡᱟᱦᱟᱱᱟᱜ ᱜᱮᱢ ᱨᱚᱲ ᱯᱟᱨᱚᱢ ᱞᱤᱧᱟ ᱥᱮ? ᱨᱚᱲ ᱯᱟᱨᱚᱢ ᱫᱚ, ᱟᱢ ᱫᱚ ᱮᱜᱳ ᱤᱧ ᱵᱟᱹᱦᱩ ᱠᱟᱱᱟᱢ, ᱦᱮᱸ? ᱦᱮᱸ᱾ ᱤᱧᱤᱧ ᱫᱚᱦᱚ ᱠᱟᱜ ᱢᱮᱭᱟ᱾ ᱟᱨ ᱱᱩᱜᱼᱩ ᱱᱩᱭ ᱦᱚᱲ ᱫᱚ ᱞᱤᱢᱵᱩᱫ ᱜᱚᱫ ᱠᱟᱹᱭᱟᱹᱧ ᱦᱟᱸᱜ᱾ ᱪᱮᱫ ᱭᱟ? ᱞᱤᱢᱵᱩᱫ ᱞᱟᱹᱭ ᱠᱟᱛᱮ ᱛᱷᱤᱭᱟᱹᱧ ᱠᱟᱱ ᱫᱚ, ᱢᱟᱱᱮ ᱦᱤᱨᱳᱢ ᱵᱷᱟᱹᱜᱤ ᱠᱟᱱᱟ ᱥᱮ ᱪᱮᱫ? ᱞᱤᱢᱵᱩᱫ ᱞᱟᱹᱭ ᱠᱟᱛᱮ ᱤᱧ ᱛᱷᱤᱭᱟᱹ ᱠᱮᱫ ᱢᱮᱭᱟ? ᱟᱫᱚ? ᱪᱮᱫᱟᱜ ᱤᱧ ᱞᱤᱢᱵᱩᱫ ᱠᱮᱫ ᱢᱮ ᱫᱚ? ᱭᱟ, ᱞᱤᱢᱵᱩ ᱫᱚ ᱱᱚᱜᱼᱚ ᱱᱚᱝᱠᱟ ᱞᱤᱢᱵᱩ ᱫᱚ ᱢᱮᱛᱟᱜ ᱟᱠᱚ᱾ ᱦᱚᱴᱚᱜ ᱨᱮ᱾ ᱪᱮᱫᱟᱜ ᱮᱢ ᱞᱟᱹᱭᱟᱭ ᱠᱟᱱᱟ? ᱦᱚᱴᱚᱜ ᱠᱷᱚᱱ ᱞᱤᱢᱵᱩᱫ ᱢᱮᱭᱟᱢ, ᱵᱩᱡᱷᱟᱹᱣ ᱠᱟᱜᱼᱟ ᱥᱮ? ᱯᱩᱨᱟᱹ ᱯᱷᱩᱞ ᱢᱮᱱᱴᱟᱞ᱾ ᱞᱤᱢᱵᱩᱫ ᱵᱟ᱾ ᱱᱚᱣᱟ ᱫᱚᱧ ᱛᱷᱤᱭᱟᱹ ᱠᱮᱫ ᱢᱮᱭᱟ ᱵᱟ᱾ ᱟᱫᱚ? ᱵᱟᱹᱧ ᱵᱟᱹᱜᱤᱭᱟᱢ ᱜᱮᱭᱟ ᱮᱱᱛᱮ ᱨᱮᱦᱚᱸ᱾ ᱪᱮᱫ ᱵᱟᱢ ᱵᱟᱹᱜᱤᱭᱟᱹᱧᱟ? ᱟᱢ ᱠᱷᱟᱹᱛᱤᱨ ᱛᱮ ᱡᱷᱚᱛᱚᱱᱟᱜ ᱜᱷᱚᱴᱚᱱᱟ ᱜᱷᱚᱴᱟᱜ ᱠᱟᱱᱟ᱾ ᱟᱢ ᱫᱚ ᱵᱟᱞᱟᱝ ᱵᱟᱹᱜᱤᱭᱟᱢ ᱜᱮᱭᱟ᱾ ᱞᱟᱸᱜᱟ ᱪᱟᱵᱟᱭᱮᱱᱟᱹᱧ ᱤᱧ ᱫᱚ, ᱤᱧ ᱫᱚ ᱯᱩᱨᱟᱹᱧ ᱞᱟᱸᱜᱟ ᱪᱟᱵᱟᱭᱮᱱᱟ᱾ ᱵᱟᱯᱟᱨᱮ, ᱪᱮᱞᱮ ᱟᱨᱮᱢ ᱞᱟᱜᱟᱜᱼᱟ, ᱤᱧ ᱥᱟᱞᱟᱜ ᱮᱢ ᱞᱟᱜᱟᱜᱼᱟ? ᱤᱧ ᱛᱟᱣᱟᱜ ᱩᱛᱟᱹᱨ ᱠᱚᱣᱟ ᱤᱧ ᱫᱚ᱾ ᱚᱦᱚ, ᱢᱟ ᱫᱚ ᱫᱟᱲᱮᱢ ᱫᱮᱠᱷᱟᱣᱮᱫ ᱛᱟᱢᱟ, ᱢᱟ᱾ ᱦᱮᱸ? ᱫᱟᱲᱮᱢ ᱫᱮᱠᱷᱟᱣᱮᱫ ᱛᱟᱢᱟ? ᱟᱨ ᱛᱚᱵᱮ ᱤᱧ ᱵᱟᱹᱦᱩ ᱠᱚ ᱤᱫᱤᱭᱟᱹᱧ, ᱵᱟᱹᱜᱤᱭᱟᱹᱧᱟ ᱱᱩᱭ ᱫᱚ? ᱦᱮᱸ? ᱫᱟᱲᱮᱢ ᱫᱮᱠᱷᱟᱣᱮᱫ ᱛᱟᱢᱟ? ᱵᱟᱹᱦᱩ ᱢᱟ ᱵᱟᱢ ᱥᱟᱢᱵᱲᱟᱣ ᱫᱟᱲᱮᱭᱟᱭᱟ, ᱵᱟᱹᱦᱩᱢ ᱫᱟᱞᱮᱭᱟ? ᱤᱧᱤᱧ ᱞᱟᱸᱜᱟ ᱜᱚᱫ ᱮᱱᱛᱮ᱾ ᱞᱟᱸᱜᱟ ᱮᱱᱛᱮᱢ ᱵᱟᱥᱮ? ᱵᱟᱠᱷᱟᱡ ᱫᱚ ᱵᱟᱢ ᱛᱟᱣᱟᱜ ᱫᱟᱲᱮ ᱠᱤᱧᱟ ᱵᱟᱥᱮ? ᱛᱟᱣᱟᱜ ᱠᱮᱢᱟ, ᱠᱷᱟᱹᱞᱤ ᱞᱟᱸᱜᱟᱭᱮᱱ ᱠᱷᱟᱹᱛᱤᱨ ᱵᱟᱹᱧ ᱛᱟᱣᱟᱜ ᱫᱟᱲᱮᱭᱟᱜ ᱢᱮᱭᱟ᱾ ᱢᱮᱱᱫᱚ ᱞᱟᱸᱜᱟᱭᱮᱱ ᱠᱷᱟᱹᱛᱤᱨ ᱵᱟᱢ ᱛᱟᱣᱟᱜ ᱫᱟᱲᱮᱭᱟᱫᱤᱧᱟ᱾ ᱵᱟᱢ ᱛᱟᱣᱟᱜ ᱫᱟᱲᱮᱭᱟᱹᱧ ᱠᱷᱟᱹᱛᱤᱨ ᱟᱢ ᱫᱚᱢ ᱞᱟᱸᱜᱟ ᱟᱠᱟᱱᱟ᱾ ᱞᱟᱸᱜᱟ ᱜᱚᱫ ᱮᱱᱤᱧ ᱢᱮᱱᱛᱮ᱾ ᱦᱮᱸ᱾ ᱟᱨ ᱵᱟᱝᱠᱷᱟᱱ ᱫᱚ ᱵᱩᱥᱟᱹᱜ ᱵᱤᱸᱰᱟᱹ ᱞᱮᱠᱟᱞᱤᱧ ᱛᱟᱣᱟᱜ ᱜᱚᱫ ᱠᱮᱢᱟ᱾ ᱟᱢ ᱮᱴᱟᱜ ᱠᱟᱛᱷᱟ ᱜᱮᱢ ᱞᱟᱹᱭᱮᱜᱼᱟ᱾ ᱤᱭᱟᱹ, ᱟᱢ ᱫᱚ ᱵᱟᱢ ᱛᱟᱣᱟᱜ ᱫᱟᱲᱮᱭᱟᱹᱧ ᱠᱷᱟᱹᱛᱤᱨ ᱟᱢ ᱫᱚᱢ ᱞᱟᱸᱜᱟ ᱟᱠᱟᱱᱟ᱾ ᱢᱚᱴᱮ ᱢᱚᱴᱮ ᱱᱚᱣᱟ ᱠᱚᱫᱚ ᱵᱟᱝᱟ, ᱵᱩᱡᱷᱟᱹᱣ᱾ ᱢᱚᱴᱷᱮ ᱢᱚᱴᱷᱮ ᱵᱟᱝᱟ? ᱵᱟᱝᱟ᱾ ᱦᱮᱸ? ᱭᱟ, ᱞᱟᱸᱜᱟ ᱜᱚᱫ ᱤᱧ ᱢᱮᱱᱛᱮ, ᱦᱮᱸ᱾ ᱵᱟᱠᱷᱟᱱ ᱫᱚᱧ ᱛᱩᱞ ᱠᱮᱢᱟᱧ ᱫᱚᱦᱚ ᱠᱮᱢᱟ, ᱵᱩᱡᱷᱟᱹᱣ᱾ ᱛᱩᱞ ᱠᱟᱛᱮ ᱫᱚ, ᱛᱩᱞ ᱠᱟᱛᱮ ᱫᱚ᱾ ᱦᱮᱸ᱾ ᱥᱟᱹᱨᱤᱢ ᱞᱟᱹᱭᱟ? ᱯᱩᱨᱟᱹ᱾ ᱥᱟᱹᱨᱤᱢ ᱞᱟᱹᱭᱟ? ᱯᱩᱨᱟᱹ ᱥᱟᱹᱨᱤ᱾ ᱪᱚᱞᱚ, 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 ᱵᱮᱜᱽ ᱠᱚ ᱧᱟᱢ ᱢᱮ, ᱥᱮᱱᱚᱜ ᱟᱞᱟᱝ ᱞᱚᱜᱚᱱ᱾ ᱱᱚᱜᱼᱚᱭ ᱱᱚᱰᱮᱧ ᱫᱚᱦᱚ ᱠᱟᱜᱼᱟ᱾ ᱦᱳᱭ, ᱪᱚᱞᱚ ᱞᱟᱝ, ᱪᱚᱞᱚ ᱞᱟᱝ᱾ ᱟᱫᱚ ᱵᱟᱢ ᱫᱟᱞ ᱢᱮᱭᱟ ᱛᱚ? ᱵᱟᱝᱟ, ᱵᱟᱹᱧ ᱫᱟᱞ ᱢᱮᱭᱟ᱾ ᱵᱟᱹᱧ ᱫᱟᱞ ᱢᱮᱭᱟ, ᱟᱫᱚ ᱵᱟᱹᱧ ᱫᱟᱞ ᱢᱮᱭᱟ᱾ ᱛᱤᱥ ᱨᱮᱦᱚᱸ ᱵᱟᱝ? ᱵᱟᱝᱟ, ᱛᱤᱥ ᱨᱮᱦᱚᱸ ᱵᱟᱝᱟ᱾ ᱟᱪᱪᱷᱟ, ᱦᱮᱸ᱾ ᱤᱧ ᱢᱟᱧ ᱦᱮᱡ ᱮᱱᱟ ᱚᱲᱟᱜ ᱵᱟᱹᱜᱤ ᱠᱟᱛᱮ᱾ ᱦᱮᱸ᱾ ᱟᱢ ᱫᱚ ᱪᱮᱫ ᱠᱷᱟᱹᱛᱤᱨᱮᱢ ᱯᱟᱸᱡᱟ ᱟᱹᱜᱩ ᱞᱤᱫᱤᱧᱟ? ᱪᱮᱫ ᱠᱷᱟᱹᱛᱤᱨᱤᱧ ᱯᱟᱸᱡᱟ ᱟᱹᱜᱩ ᱠᱮᱫ ᱢᱮᱭᱟ ᱵᱟ? ᱦᱳᱭ᱾ ᱪᱮᱫ ᱤᱧ ᱢᱮᱛᱟᱢᱟ ᱜᱚ ᱮᱨᱟ ᱫᱩᱞᱟᱹᱲ, ᱪᱮᱫ ᱤᱧ ᱞᱟᱹᱭᱟ ᱢᱟᱥᱮ? ᱛᱤᱨᱤ ᱯᱩᱨᱩᱥ ᱫᱩᱞᱟᱹᱲ ᱠᱟᱛᱷᱟ ᱵᱩᱡᱷᱟᱹᱣ ᱥᱮ᱾ ᱟᱫᱚ ᱚᱱᱮ ᱡᱮ ᱯᱟᱹᱦᱤᱞ ᱠᱟᱛᱷᱟ ᱵᱩᱡᱷᱟᱹᱣ᱾ ᱴᱟᱴᱠᱟ ᱜᱮ ᱩᱭᱦᱟᱹᱨ ᱦᱮᱡ ᱟᱹᱫᱤᱧᱟ ᱢᱟᱨᱮ ᱫᱩᱞᱟᱹᱲ᱾